ᱛᱚᱵᱮ ᱜᱟᱛᱮ ᱠᱚ, ᱛᱮᱦᱮᱧ ᱫᱚ ᱟᱞᱮ ᱜᱩᱰᱩ ᱜᱚᱡ ᱞᱮ ᱢᱚᱰᱷᱟᱜ ᱞᱟᱹᱜᱤᱫ᱾ ᱱᱚᱜᱼᱚᱭ ᱜᱩᱰᱩ ᱜᱚᱡ ᱞᱮ ᱪᱟᱞᱟᱜ ᱠᱟᱱᱟ, ᱵᱟᱹᱭᱦᱟᱹᱲ ᱜᱩᱰᱩ᱾ ᱵᱟᱝ, ᱮᱱᱟᱱ ᱫᱚ ᱵᱟᱹᱧ ᱨᱚᱲ ᱠᱟᱫᱟ᱾ ᱦᱟᱱᱮ ᱰᱟᱝ ᱟᱨ ᱱᱚᱜᱼᱚᱭ ᱯᱟᱸᱪ ᱦᱚᱲ ᱢᱮᱱᱟᱜ ᱞᱮᱭᱟ ᱱᱩᱠᱩ᱾ ᱟᱨ ᱥᱮᱛᱟ ᱱᱩᱠᱤᱱ ᱵᱟᱨᱭᱟ ᱢᱮᱱᱟᱜ ᱠᱤᱱᱟᱹ ᱱᱩᱠᱤᱱ᱾ ᱱᱚᱜᱼᱚᱭ ᱰᱟᱝ ᱮ ᱜᱚᱜ ᱠᱟᱫᱟ ᱢᱤᱫ ᱦᱚᱲ᱾ ᱟᱫᱚ ᱛᱤᱱᱟᱹᱜ ᱜᱟᱱ ᱞᱮ ᱧᱟᱢ ᱠᱚᱣᱟ ᱛᱮᱦᱮᱧ? ᱯᱟᱸᱪᱴᱤ ᱜᱟᱱ ᱞᱮ ᱜᱚᱡ ᱠᱚᱣᱟ ᱟᱨ ᱞᱮ ᱪᱟᱠᱷᱱᱟ ᱠᱚᱣᱟ ᱴᱩᱠᱩᱡ ᱦᱟᱺᱰᱤ ᱥᱚᱸᱜᱮ᱾ ᱴᱷᱤᱠ ᱜᱮᱭᱟ ᱛᱚᱵᱮ, ᱵᱷᱤᱰᱤᱭᱳ ᱨᱮ ᱵᱟᱱᱟᱣ ᱦᱚᱲ ᱛᱟᱦᱮᱱ ᱯᱮ, ᱩᱫᱩᱜ ᱟᱯᱮᱭᱟᱹᱧ ᱟᱨᱦᱚᱸ᱾ ᱜᱩᱰᱩ ᱞᱮ ᱦᱩᱲᱟᱹ ᱛᱩᱫ ᱠᱚᱣᱟ, ᱟᱫᱚᱧ ᱩᱫᱩᱜ ᱟᱯᱮᱭᱟ᱾ ᱛᱚ ᱜᱟᱛᱮ ᱠᱚ, ᱟᱞᱮ ᱫᱚ ᱱᱚᱜᱼᱚᱭ ᱵᱟᱹᱭᱦᱟᱹᱲ ᱞᱮ ᱦᱮᱡ ᱮᱱᱟ, ᱦᱟᱹᱠᱩ ᱜᱚᱡ ᱫᱚ ᱵᱟᱝ, ᱜᱩᱰᱩ ᱜᱚᱡ ᱞᱮ ᱦᱮᱡ ᱠᱟᱱᱟ᱾ ᱢᱟᱱᱮ ᱫᱟᱨᱮ ᱜᱩᱰᱩ ᱵᱟᱹᱭᱦᱟᱹᱲ ᱨᱮ ᱵᱟᱠᱚ ᱛᱟᱦᱮᱱᱟ, ᱫᱟᱨᱮ ᱨᱮ, ᱛᱚ ᱩᱱᱠᱩ ᱠᱚ ᱜᱚᱡ ᱞᱮ ᱦᱮᱡ ᱠᱟᱱᱟ᱾ ᱟᱫᱚ ᱦᱟᱱᱠᱩ ᱚᱱᱠᱟ ᱛᱮ ᱢᱮᱱᱟᱜ ᱠᱚ ᱛᱟᱞᱮᱭᱟ ᱯᱟᱹᱴᱤ, ᱦᱟᱱᱠᱩ᱾ ᱟᱫᱚ ᱦᱩᱲᱟᱹᱣ ᱠᱟᱱᱟᱭ ᱦᱟᱹᱱᱤ ᱢᱤᱫ ᱦᱚᱲ, ᱦᱟᱸᱰᱮ ᱦᱩᱲᱟᱹᱣ ᱠᱟᱱ ᱛᱟᱞᱮᱭᱟ ᱨᱟᱸᱜᱟᱣ ᱜᱮ᱾ ᱢᱮᱱᱟᱜ ᱠᱚ ᱛᱟᱞᱮᱭᱟ ᱯᱮᱲᱟ ᱦᱚᱲ, ᱵᱚᱭᱦᱟ ᱠᱚ, ᱡᱚᱛᱚ ᱦᱚᱲ ᱴᱷᱮᱱ ᱜᱩᱰᱩ ᱢᱮᱱᱟᱜ ᱠᱚᱣᱟ, ᱢᱤᱢᱤᱫ ᱜᱚᱴᱮᱡ ᱫᱚ᱾ ᱱᱩᱭ᱾ ᱟᱨ ᱩᱱᱤ ᱥᱮᱛᱟ ᱢᱮᱱᱟᱭ ᱛᱟᱞᱮᱭᱟ ᱢᱤᱫᱴᱮᱡ ᱦᱟᱹᱱᱤ, ᱟᱨ ᱤᱧ ᱫᱚ ᱱᱚᱜᱼᱚᱭ ᱰᱟᱝ ᱤᱧ ᱜᱚᱜ ᱠᱟᱫᱟ᱾ ᱟᱹᱰᱤ ᱡᱩᱠᱟᱹᱞ ᱜᱮ ᱤᱧ ᱦᱚᱸ ᱰᱟᱝ ᱜᱚᱜ ᱫᱚ᱾ ᱟᱫᱚ ᱚᱸᱰᱮ ᱢᱤᱫᱴᱮᱡ ᱚᱛ ᱜᱩᱰᱩ ᱞᱮ ᱧᱮᱞ ᱠᱟᱫᱮᱭᱟ, ᱧᱟᱢ ᱠᱟᱫᱮ ᱛᱟᱞᱮᱭᱟ ᱠᱚ ᱚᱸᱰᱮ᱾ ᱚᱸᱰᱮ ᱜᱟᱡᱟᱲ ᱠᱚ ᱢᱟᱜ ᱥᱟᱯᱷᱟᱭᱮᱫᱟ᱾ ᱟᱫᱚ ᱜᱟᱛᱮ ᱠᱚ, ᱟᱞᱮ ᱫᱚ ᱜᱩᱰᱩ ᱜᱚᱡ ᱞᱮ ᱦᱮᱡ ᱠᱟᱱᱟ᱾ ᱴᱷᱤᱠ ᱜᱮᱭᱟ ᱛᱚᱵᱮ, ᱧᱟᱢ ᱠᱚᱣᱟᱞᱮ, ᱟᱫᱚ ᱱᱟᱦᱟᱜ ᱧᱮᱞ ᱦᱚᱪᱚ ᱯᱮᱭᱟ᱾ ᱞᱟᱭᱤᱱ ᱨᱮ ᱛᱟᱦᱮᱱ ᱯᱮ᱾ ᱱᱚᱣᱟ ᱤᱧᱟᱹᱜ ᱵᱞᱚᱜ ᱵᱷᱤᱰᱤᱭᱳ ᱨᱮ ᱛᱤᱱᱟᱹᱜ ᱢᱚᱴᱟ ᱢᱚᱴᱟ ᱜᱩᱰᱩ ᱞᱮ ᱜᱚᱡ ᱮᱫ ᱠᱚᱣᱟ, ᱚᱱᱟᱧ ᱧᱮᱞ ᱦᱚᱪᱚ ᱯᱮᱭᱟ ᱱᱟᱦᱟᱜ ᱡᱚᱛᱚ᱾ ᱜᱩᱰᱩ ᱞᱮ ᱧᱟᱢ ᱠᱟᱫᱮᱭᱟ ᱢᱤᱫᱴᱮᱡ, ᱞᱟᱜᱟ ᱰᱷᱟᱝ ᱠᱟᱫᱮᱭᱟᱞᱮ, ᱦᱟᱱᱟ ᱫᱟᱨᱮ ᱨᱮ ᱢᱮᱱᱟᱭᱟ᱾ ᱢᱟᱭᱟ᱾ ᱦᱮᱸ, ᱦᱩᱲᱩ ᱢᱮ᱾ ᱢᱮᱱᱟᱭᱟ? ᱪᱟᱞᱟᱜ ᱢᱮ ᱥᱮᱱᱚᱜ ᱚᱸᱰᱮ᱾ ᱢᱟᱭᱟ, ᱴᱩᱴᱤᱭᱮ᱾ ᱴᱩᱴᱤᱭᱮᱢ ᱭᱟ᱾ ᱩᱱᱤᱭᱟᱜ ᱪᱮᱫ ᱜᱚᱴᱷᱟ ᱵᱟᱹᱱᱩᱜ ᱛᱟᱭᱟ? ᱪᱮᱫ ᱵᱟᱹᱱᱩᱜ ᱛᱟᱢᱟ ᱫᱟ? ᱞᱟᱱᱴᱟ ᱨᱮ ᱠᱷᱮᱞ ᱜᱮᱭᱟ? ᱚᱸᱰᱮ ᱜᱮ ᱢᱮᱱᱟᱭᱟ, ᱚᱸᱰᱮ᱾ ᱚᱸᱰᱮ, ᱚᱸᱰᱮ, ᱚᱸᱰᱮ ᱧᱮᱞ ᱯᱷᱮᱰ ᱠᱟᱫᱮ᱾ ᱞᱟᱛᱟᱨ ᱨᱮ ᱯᱷᱮᱰ ᱠᱟᱱᱟ᱾ ᱚᱸᱰᱮ᱾ ᱚᱸᱰᱮ ᱧᱮᱞ ᱯᱷᱮᱰ ᱠᱟᱫᱮᱭᱟ ᱱᱚᱰᱮ ᱫᱷᱟᱹᱨᱤᱡ᱾ ᱦᱟᱯᱮ ᱛᱮ ᱟᱹᱲᱤᱥ ᱠᱟᱜᱼᱟ᱾ ᱛᱩᱠᱟᱹ ᱠᱟᱱᱟ ᱥᱮ ᱪᱮᱫ ᱵᱷᱩᱜᱟᱹᱜ ᱢᱮᱱᱟᱜᱼᱟ ᱚᱸᱰᱮ? ᱚᱱᱟ ᱡᱷᱟᱹᱣᱟᱹ ᱴᱷᱮᱱ ᱚᱸᱰᱮᱧ ᱧᱮᱞᱮᱫ ᱠᱟᱫᱮᱭᱟ᱾ ᱦᱮᱸ? ᱚᱱᱟ ᱡᱷᱟᱹᱣᱟᱹ ᱨᱮ᱾ ᱴᱩᱴᱤᱭᱮᱢ ᱠᱷᱩᱵ ᱯᱟᱨᱟᱴ᱾ ᱚᱸᱰᱮ ᱵᱟᱹᱭ ᱵᱟᱹᱭ ᱛᱮ ᱞᱟᱢᱮᱫᱚᱜ ᱢᱮ, ᱧᱟᱢᱮᱭᱟᱢ, ᱧᱮᱞᱮᱭᱟᱢ ᱦᱟᱸᱜ᱾ ᱰᱚᱸᱰᱷᱚᱨ ᱨᱮ ᱵᱚᱞᱚ ᱞᱮᱱᱟ ᱥᱮ? ᱦᱳᱭ, ᱚᱸᱰᱮ ᱠᱷᱚᱡ ᱧᱮᱞ ᱯᱷᱮᱰ, ᱚᱸᱰᱮ ᱫᱷᱟᱹᱨᱤᱡ ᱤᱧ ᱧᱮᱞ ᱯᱷᱮᱰ ᱠᱟᱫᱮᱭᱟ᱾ ᱰᱚᱸᱰᱷᱚᱨ ᱢᱮᱱᱟᱜᱼᱟ᱾ ᱩᱲᱟᱹᱭ ᱢᱮ, ᱩᱲᱟᱹᱭ ᱢᱮ᱾ ᱦᱟᱱᱛᱮ ᱜᱮ ᱩᱪᱟᱹᱲᱚᱜᱼᱟ, ᱦᱟᱱᱛᱮ᱾ ᱩᱱᱤ ᱜᱟᱫᱷᱟ ᱫᱮᱡ ᱠᱟᱱᱟ ᱱᱩᱭ ᱫᱟᱨᱮ ᱨᱮ᱾ ᱤᱥ, ᱟᱥᱛᱮ ᱠᱷᱟᱹᱲ ᱯᱩᱴᱩᱜ ᱠᱟᱱᱟ᱾ ᱟᱢᱫᱟᱡᱽ ᱠᱟᱫᱮᱭᱟᱢ? ᱮ ᱥᱮᱛᱟ, ᱠᱚᱭᱚᱜ ᱠᱟᱜ ᱠᱤᱱ ᱱᱩᱠᱤᱱ ᱥᱮᱛᱟ ᱦᱚᱸ᱾ ᱛᱤᱨᱮᱠᱤᱱ ᱟᱹᱰᱤ ᱞᱟᱜᱟ ᱠᱤᱱ ᱞᱟᱜᱟᱭᱟ ᱱᱟᱦᱟᱜ, ᱡᱟᱦᱟᱸᱭ ᱯᱷᱮᱰ ᱮᱱ ᱱᱚᱸᱰᱮ ᱠᱷᱚᱡ᱾ ᱴᱷᱤᱠ ᱞᱟᱜᱟᱭᱟ ᱱᱟᱦᱟᱜ᱾ ᱠᱩᱛᱩ᱾ ᱱᱩᱭ ᱥᱮᱛᱟ ᱜᱮ ᱮᱴᱟᱜ ᱥᱮᱫ ᱮ ᱵᱮᱸᱜᱮᱫ ᱵᱟᱲᱟᱭᱮᱫ ᱠᱟᱱᱟ᱾ ᱯᱟᱥᱮᱡ ᱪᱚᱴ ᱨᱮ ᱢᱮᱱᱟᱭᱟ, ᱩᱲᱟᱹᱣ ᱢᱮᱭᱟ᱾ ᱦᱮᱸ, ᱚᱱᱠᱟ ᱚᱱᱠᱟ ᱛᱮ ᱯᱷᱮᱰ᱾ ᱪᱮᱫᱟᱜ ᱟᱫᱚ ᱩᱱᱟᱹᱜ ᱥᱟᱥᱚᱱ ᱟᱵᱚᱱᱟ ᱨᱳᱜᱟ ᱡᱮ ᱵᱟᱨ ᱠᱩᱴᱤ ᱞᱟᱹᱜᱤᱫ? ᱩᱱᱟᱹᱜ ᱦᱮᱸᱫᱮ ᱜᱚᱡ ᱛᱟᱱᱟᱜ ᱞᱮᱠᱟ ᱵᱚᱱ ᱯᱚᱴᱟ ᱛᱮ ᱵᱮᱨᱮᱞ ᱛᱮᱧ ᱡᱚᱢ ᱞᱟᱦᱟᱭ ᱛᱟᱭᱟ, ᱤᱭᱟᱹ᱾ ᱪᱚᱴ ᱨᱮ ᱵᱟᱢ ᱧᱮᱞ ᱞᱮᱫᱟ ᱦᱮᱸᱫᱮ ᱱᱟᱥᱮ?